ᱱᱩᱠᱩ ᱯᱩᱥᱤ ᱞᱮᱠᱟ ᱜᱮᱛᱚ ᱠᱚ ᱧᱮᱞᱚᱜ ᱠᱟᱱᱟ᱾ ᱦᱮᱸ ᱛᱚ, ᱨᱩᱸᱰᱟᱹ ᱫᱚ ᱯᱩᱥᱤ ᱞᱮᱠᱟ ᱜᱮ᱾ ᱦᱮᱸ? ᱜᱟᱛᱮ ᱠᱚ, ᱱᱩᱠᱩ ᱫᱚ ᱨᱩᱸᱰᱟᱹ ᱠᱟᱱᱟ ᱠᱚ᱾ ᱛᱚ, ᱞᱟᱭᱤᱯᱷ ᱨᱮ ᱯᱨᱚᱛᱷᱚᱢ ᱵᱟᱨᱤᱧ ᱧᱮᱞᱮᱫ ᱠᱚᱣᱟ ᱨᱩᱸᱰᱟᱹ ᱤᱧ ᱦᱚᱸ᱾ ᱪᱟᱞᱟᱣ ᱮᱱᱟᱭ ᱚᱱᱛᱮ᱾ ᱟᱫᱚ ᱟᱨᱦᱚᱸ ᱢᱮᱱᱟᱜ ᱠᱚᱣᱟ ᱪᱤᱞᱤ ᱠᱚ᱾ ᱮ ᱨᱮ, ᱱᱩᱭ ᱪᱤᱞᱤ ᱠᱟᱱᱟᱭ? ᱠᱮᱴᱞᱟ ᱯᱩᱦᱩ᱾ ᱮ ᱦᱮ, ᱜᱟᱛᱮ ᱠᱚ, ᱧᱮᱞ ᱞᱮᱯᱮ ᱱᱩᱭ᱾ ᱛᱚᱝ ᱜᱤᱛᱤᱡ ᱴᱷᱤᱠ ᱠᱟᱱᱟᱭ ᱱᱩᱭ, ᱵᱮᱨᱮᱫ ᱞᱮᱠᱷᱟᱡ ᱢᱚᱡᱟ ᱦᱩᱭ ᱠᱚᱜᱼᱟ᱾ ᱵᱟᱨᱭᱟ ᱢᱮᱱᱟᱜ ᱠᱤᱱᱟ, ᱦᱮᱸ? ᱚᱱᱟ ᱡᱩᱸᱜᱟᱹ ᱛᱮ ᱵᱩᱡᱩᱨ ᱦᱤᱡᱩᱜᱼᱟ ᱱᱚᱦᱚᱭ᱾ ᱚᱱᱛᱮ ᱮᱫᱨᱮ ᱞᱮᱠᱷᱟᱡ ᱫᱚ᱾ ᱮᱫᱨᱮ ᱞᱮᱠᱷᱟᱡ ᱯᱷᱟᱴ ᱯᱷᱟᱴ ᱵᱩᱡᱩᱨ ᱥᱟᱜᱚᱜ ᱟᱢ᱾ ᱱᱩᱭ ᱫᱚ ᱥᱟᱱᱛᱟᱲ ᱛᱮ ᱪᱤᱞᱤ ᱠᱚ ᱢᱮᱛᱟ ᱠᱚᱣᱟ? ᱵᱟᱝ, ᱵᱟᱹᱧ ᱵᱟᱲᱟᱭᱟ᱾ ᱦᱮᱸ? ᱞᱟᱹᱭ ᱢᱮᱥᱮ, ᱥᱟᱱᱛᱟᱲ ᱛᱮ ᱪᱤᱞᱤ ᱠᱚ ᱢᱮᱛᱟ ᱠᱚᱣᱟ? ᱥᱟᱹᱦᱤ᱾ ᱥᱟᱹᱦᱤ?